ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱛᱚᱵᱮ ᱞᱮᱴ ᱞᱮᱴᱚᱱ ᱵᱩᱥᱢᱩᱛᱟᱨᱤ ᱢᱮᱢᱳᱨᱤᱭᱟᱞ ᱯᱷᱩᱴᱵᱚᱞ ᱠᱷᱮᱞᱳᱰ ᱦᱮᱯᱨᱟᱣ ᱫᱚ ᱛᱤᱦᱤᱧ ᱠᱷᱚᱱ ᱥᱴᱟᱨᱴ ᱮᱱᱟ ᱱᱚᱴᱩ ᱟᱢᱡᱩᱞᱤ ᱥᱟᱱᱛᱟᱞ ᱭᱩᱛᱷ ᱠᱞᱟᱵᱽ ᱯᱷᱩᱴᱵᱚᱞ ᱠᱷᱮᱞᱳᱰ ᱴᱟᱺᱰᱤ ᱨᱮ᱾ ᱟᱨ ᱛᱤᱦᱤᱧ ᱫᱚ ᱳᱯᱮᱱᱤᱝ ᱠᱟᱱᱟ᱾ ᱟᱨ ᱛᱤᱦᱤᱧ ᱱᱚᱰᱮ ᱟᱹᱰᱤ ᱩᱛᱟᱹᱨ ᱢᱤᱢᱤᱫ ᱯᱮᱲᱟ ᱠᱚᱠᱚ ᱥᱮᱴᱮᱨ ᱠᱟᱱᱟ᱾ ᱟᱫᱚ ᱫᱮᱞᱟ ᱵᱚᱱ ᱧᱮᱞᱟ ᱛᱤᱦᱤᱧᱟᱜ ᱯᱨᱳᱜᱨᱟᱢ ᱪᱮᱫ ᱞᱮᱠᱟ ᱦᱩᱭᱩᱜ ᱠᱟᱱᱟ, ᱥᱮ ᱛᱤᱦᱤᱧᱟᱜ ᱳᱯᱮᱱᱤᱝ ᱠᱷᱮᱞᱳᱰ ᱫᱚ ᱪᱮᱫ ᱞᱮᱠᱟ ᱦᱩᱭᱩᱜ ᱠᱟᱱᱟ ᱟᱨ ᱚᱠᱟᱨᱮᱱ ᱚᱠᱟᱨᱮᱱ ᱢᱮᱱᱟᱜ ᱠᱚᱣᱟ᱾ ᱛᱚᱵᱮ ᱱᱩᱭ ᱵᱚᱱ ᱧᱮᱞ ᱠᱟᱱ, ᱱᱩᱭ ᱫᱚ ᱱᱚᱣᱟ ᱟᱢᱡᱩᱞᱤ ᱟᱛᱳ ᱨᱮᱱ ᱯᱨᱮᱥᱤᱰᱮᱱᱴ ᱠᱟᱱᱟᱭ ᱟᱨ ᱱᱩᱭ ᱦᱚᱛᱮ ᱛᱮᱜᱮ ᱱᱚᱣᱟ ᱚᱯᱷᱤᱥ ᱫᱚ, ᱚᱲᱟᱜ ᱫᱚ ᱢᱟᱱᱮ ᱩᱰᱷᱟᱹᱜ ᱠᱟᱱᱟ, ᱯᱷᱤᱛᱟᱹᱭ ᱠᱷᱩᱪᱤ ᱠᱮᱫᱟ᱾ ᱟᱨ ᱤᱱᱟᱹ ᱠᱟᱛᱮ ᱵᱚᱱ ᱧᱮᱞᱮᱭᱟ, ᱱᱩᱭ ᱫᱚ ᱠᱞᱟᱵᱽ ᱨᱮᱱ ᱯᱨᱮᱥᱤᱰᱮᱱᱴ ᱠᱟᱱᱟᱭ, ᱱᱚᱣᱟ ᱥᱟᱱᱛᱟᱞ ᱭᱩᱛᱷ ᱠᱞᱟᱵᱽ ᱨᱮᱱ᱾ ᱟᱨ ᱱᱩᱭ ᱦᱚᱛᱮ ᱛᱮᱜᱮ ᱛᱤᱦᱤᱧᱟᱜ ᱱᱚᱣᱟ ᱠᱷᱮᱞᱳᱰ ᱫᱚ ᱳᱯᱮᱱᱤᱝ ᱦᱩᱭᱩᱜᱼᱟ ᱥᱮ ᱠᱟᱹᱯᱪᱤ ᱠᱮᱫᱟ᱾ ᱟᱨ ᱱᱚᱰᱮᱱᱟᱜ ᱡᱷᱟᱹᱱᱰᱤ ᱨᱟᱠᱟᱵ ᱫᱚ ᱱᱩᱭ ᱦᱚᱛᱮ ᱛᱮᱜᱮ ᱦᱩᱭᱩᱜᱼᱟ᱾ ᱟᱨ ᱱᱚᱣᱟ ᱠᱷᱮᱞᱳᱰ ᱨᱮ ᱦᱮᱯᱨᱟᱣ ᱧᱮᱞ ᱞᱟᱹᱜᱤᱫ ᱟᱹᱰᱤ ᱩᱛᱟᱹᱨ ᱢᱟᱱᱚᱛ ᱯᱮᱲᱟ ᱠᱚ ᱢᱮᱱᱟᱜ ᱠᱚᱣᱟ᱾ ᱟᱨ ᱱᱤᱛᱚᱜ ᱫᱚ ᱱᱚᱜᱼᱚᱭ ᱡᱷᱟᱹᱱᱰᱤ ᱨᱟᱠᱟᱵ ᱠᱟᱹᱢᱤ ᱦᱚᱨᱟ ᱦᱩᱭᱩᱜ ᱠᱟᱱᱟ᱾ ᱱᱚᱜᱼᱚᱭ ᱵᱚᱱ ᱧᱮᱞ ᱮᱫᱟ, ᱡᱷᱟᱹᱱᱰᱤ ᱨᱟᱠᱟᱵ ᱮᱫᱟ᱾ ᱟᱯᱮ ᱧᱮᱞ ᱠᱮᱫᱟ ᱵᱚᱱ, ᱱᱚᱰᱮ ᱢᱤᱢᱤᱫ ᱱᱮᱣᱛᱟ ᱯᱮᱲᱟ ᱠᱚ ᱢᱮᱱᱟᱜ ᱠᱚᱣᱟ, ᱥᱩᱨ ᱥᱟᱺᱜᱤᱧ ᱨᱮᱱ ᱟᱹᱰᱤ ᱞᱮᱠᱟᱱ ᱯᱮᱲᱟ ᱠᱚ᱾ ᱟᱨ ᱛᱤᱦᱤᱧᱟᱜ ᱱᱚᱣᱟ ᱠᱷᱮᱞᱳᱰ ᱦᱮᱯᱨᱟᱣ ᱨᱮ, ᱳᱯᱮᱱᱤᱝ ᱠᱷᱮᱞᱳᱰ ᱨᱮᱫᱚ ᱥᱮᱴᱮᱨ ᱢᱮᱱᱟᱜ ᱠᱚᱣᱟ ᱜᱮᱡᱮᱱ ᱭᱩᱛᱷ ᱠᱞᱟᱵᱽ ᱟᱨ ᱵᱮᱝᱵᱟᱲᱤ ᱭᱩᱛᱷ ᱠᱞᱟᱵᱽ ᱠᱚ ᱛᱟᱞᱟᱨᱮ ᱛᱤᱦᱤᱧᱟᱜ ᱠᱷᱮᱞᱳᱰ ᱦᱮᱯᱨᱟᱣ ᱫᱚ ᱦᱩᱭᱩᱜᱼᱟ᱾ ᱟᱫᱚ ᱫᱮᱞᱟ ᱵᱚᱱ ᱧᱮᱞᱟ ᱱᱚᱣᱟ ᱠᱷᱮᱞᱳᱰ ᱦᱮᱯᱨᱟᱣ ᱨᱮ ᱚᱠᱚᱭ ᱠᱚ ᱡᱤᱛᱟᱹᱜ ᱠᱟᱱᱟ ᱟᱨ ᱚᱠᱚᱭ ᱠᱚ ᱦᱟᱨᱟᱜ ᱠᱟᱱᱟ ᱟᱨ ᱠᱷᱮᱞᱳᱰ ᱫᱚ ᱪᱮᱫ ᱞᱮᱠᱟ ᱦᱩᱭᱩᱜᱼᱟ᱾ ᱫᱮᱞᱟ ᱵᱚᱱ ᱞᱟᱦᱟ ᱥᱮᱫ ᱵᱷᱤᱰᱤᱭᱳ ᱵᱚᱱ ᱧᱮᱞ ᱤᱫᱤᱭᱟ᱾ ଫଟୋ पनि ल्याइदिन्छु ल। आयो दिदी। 6 number, 6 number, 6 number. स्कर्ट हाफ प्यान्ट लाउँथिन हौ। हामीभन्दा अगाडिको बेन्चको हो। अब दग्दी कहाँ पस्नु पर्यो हामी? ᱜᱤᱡᱮᱱ ᱨᱮᱱ ᱢᱤᱫᱴᱤᱡ ᱠᱚ ᱜᱳᱞ ᱠᱮᱫᱟ᱾ ᱟᱹᱰᱤ ᱢᱚᱡᱽ ᱮ ᱜᱳᱞ ᱠᱮᱫᱟ᱾ भाइले खिचिरहेको छ। खोइ दियो, ल अब। भाइले होइन त अर्काले। त पठाइहाल्छ नि अहिले। यो जित्ने टिम कहाँको हो? यता को टिम हो? यो जितेको। खतरा रनिङ रहेछ यसको। 44 इयर्समा कुद्यो त पनि। नम्बर 1 खेलाडीर कमान्डर हे আছে দেখুন এই। মা দেখে। লাউ ঠিলা না হুসুলাই। ए, मलाई एउटाले, को एउटाले भने भाइले खानु भनेर दिएको त ट्याङ्गै हालेन नि। खा तैँ भनेर दिएँ बनाउनु। एउटा लिङ्क भयो कि भएन आधार लिएर आएर हेर्नु। अस्ति हेर्नुभयो त, लिङ्क भयो भन्नुभयो। अनि के अरे ऊ गर्नु, एउटा एटिएम बनाउनु। एटिएमको लागि एप्लाई अब। एउटाले के भन्छ नि, विजय दैमारी छ नि, अनि आजबिसा दैमारी भनेर पसेको छ, उसको विजय दैमारीको। रिटर्न गर्न सक्छ? रिटर्न गर्न सक्छ? रिटर्न कसरी गर्नु? तपाईँको एउटा नम्बर चाहिँ 32,500 पसेको रहेछ कान्दु कर्मकारको एकाउन्टमा। छोराले ᱤᱭᱟᱹ ᱠᱮᱫᱮᱭᱟ ᱠᱚ ᱥᱮ ᱠᱚ ᱞᱮᱵᱮᱫ ᱠᱮᱫᱮᱭᱟ, ᱱᱩᱭ ᱦᱚᱲ ᱛᱷᱚᱲᱟᱭ ᱞᱟᱸᱜᱟᱣ ᱟᱠᱟᱱ ᱛᱟᱠᱚᱣᱟ᱾ चेक इन गर्दाखेरि त ᱜᱤᱛᱤᱡ ᱡᱤᱨᱟᱹᱣ ᱠᱟᱱᱟ᱾ नेपाली। मेरो पनि अहिले काम गर्दैछ नि त उनीहरूले। गर्दै! बढिया, बढिया, बढिया। आलु। मारिब लागि राखिदिছে বলको। ᱛᱚᱵᱮ ᱟᱨᱦᱚᱸ ᱢᱤᱫᱴᱤᱡ ᱠᱚ ᱜᱳᱞ ᱠᱮᱫᱟ᱾ ᱡᱚᱛᱚ ᱛᱮ ᱯᱮᱭᱟ ᱜᱳᱞ ᱦᱩᱭᱮᱱ ᱛᱟᱠᱚᱣᱟ᱾ নবদান বসুমতারী, এখেতে আমার এই ᱛᱚᱵᱮ ᱛᱮᱦᱮᱧᱟᱜ ᱱᱚᱣᱟ ᱳᱯᱮᱱᱤᱝ ᱠᱷᱮᱞᱳᱰ ᱦᱮᱯᱨᱟᱣ ᱨᱮ ᱜᱤᱡᱮᱱ ᱭᱩᱛᱷ ᱠᱞᱟᱵᱽ ᱫᱚ 3-0 ᱜᱳᱞ ᱛᱮᱠᱚ ᱡᱤᱛᱟᱹᱣ ᱮᱱᱟ᱾ ᱢᱟ ᱛᱚᱵᱮ ᱥᱟᱱᱟᱢ ᱠᱚ ᱡᱚᱦᱟᱨ᱾